ᱰᱟᱱᱥ ᱜᱨᱩᱯ, ᱱᱚᱱᱫᱚᱱᱤ ᱜᱨᱩᱯ, ᱟᱵᱚ ᱠᱚ ᱛᱟᱞᱟ ᱨᱮᱠᱚ ᱦᱮᱡ ᱥᱮᱴᱮᱨᱚᱜ ᱠᱟᱱᱟ, ᱩᱱᱠᱩ ᱞᱟᱹᱜᱤᱫ ᱛᱮ ᱢᱤᱫ ᱫᱷᱟᱣ ᱡᱳᱨᱫᱟᱨ ᱛᱤ ᱛᱷᱟᱭᱚ ᱦᱩᱭᱩᱜ ᱢᱟ᱾ ᱦᱮᱞᱳ᱾ ᱯᱮᱲᱟ ᱟᱛᱟᱝ ᱫᱟᱨᱟᱢ ᱞᱟᱹᱜᱤᱫ ᱡᱟᱦᱟᱸᱭ ᱠᱚ ᱢᱮᱱᱟᱜ ᱯᱮᱭᱟ, ᱢᱟ ᱮᱱᱠᱷᱟᱱ ᱛᱮᱦᱮᱧ ᱢᱟᱱᱚᱛ ᱯᱮᱲᱟ ᱥᱮᱴᱮᱨ ᱟᱠᱟᱱ ᱛᱟᱵᱚᱱᱟ, ᱫᱟᱨᱟᱢ ᱟᱹᱜᱩᱭ ᱯᱮ᱾ It's 13:48. Raghunath Murmu, ᱢᱟᱨᱟᱝ ᱜᱚᱢᱠᱮ᱾ ᱫᱤᱥᱚᱢ ᱦᱤᱨᱳ᱾ ᱤᱝᱨᱮᱡᱽ ᱠᱚ ᱞᱟᱜᱟ ᱠᱮᱫ ᱠᱚ ᱰᱤᱜᱤᱨ ᱰᱤᱜᱤᱨ ᱦᱤᱰᱤᱜᱤᱨ ᱰᱤᱜᱤᱨ᱾ ᱫᱤᱥᱚᱢ ᱠᱚ ᱵᱮᱱᱟᱣ ᱠᱮᱫᱟ ᱦᱤᱯᱤᱲ ᱦᱤᱯᱤᱲ ᱦᱤᱞᱟᱹᱭ ᱦᱤᱯᱤᱲ᱾ ᱱᱩᱠᱩ ᱠᱟᱱ ᱛᱟᱵᱚᱱᱟ ᱠᱚ ᱫᱤᱥᱚᱢ ᱦᱤᱨᱳ᱾ ᱤᱝᱨᱮᱡᱽ ᱠᱚ ᱞᱟᱜᱟ ᱠᱮᱫ ᱠᱚ ᱰᱤᱜᱤᱨ ᱰᱤᱜᱤᱨ ᱦᱤᱰᱤᱜᱤᱨ ᱰᱤᱜᱤᱨ᱾ ᱫᱤᱥᱚᱢ ᱠᱚ ᱵᱮᱱᱟᱣ ᱠᱮᱫᱟ ᱦᱤᱯᱤᱲ ᱦᱤᱯᱤᱲ ᱦᱤᱞᱟᱹᱭ ᱦᱤᱯᱤᱲ᱾ ᱱᱩᱠᱩ ᱠᱟᱱ ᱛᱟᱵᱚᱱᱟ ᱠᱚ ᱫᱤᱥᱚᱢ ᱦᱤᱨᱳ᱾ ᱤᱝᱨᱮᱡᱽ ᱠᱚ ᱞᱟᱜᱟ ᱠᱮᱫ ᱠᱚ ᱰᱤᱜᱤᱨ ᱰᱤᱜᱤᱨ ᱦᱤᱰᱤᱜᱤᱨ ᱰᱤᱜᱤᱨ᱾ ᱫᱤᱥᱚᱢ ᱠᱚ ᱵᱮᱱᱟᱣ ᱠᱮᱫᱟ ᱦᱤᱯᱤᱲ ᱦᱤᱯᱤᱲ ᱦᱤᱞᱟᱹᱭ ᱦᱤᱯᱤᱲ᱾ ᱱᱩᱠᱩ ᱠᱟᱱ ᱛᱟᱵᱚᱱᱟ ᱠᱚ ᱫᱤᱥᱚᱢ ᱦᱤᱨᱳ᱾ ᱱᱩᱠᱩ ᱠᱟᱱ ᱛᱟᱵᱚᱱᱟ ᱠᱚ ᱫᱤᱥᱚᱢ ᱦᱤᱨᱳ᱾ ᱱᱩᱠᱩ ᱠᱟᱱ ᱛᱟᱵᱚᱱᱟ ᱠᱚ ᱫᱤᱥᱚᱢ ᱦᱤᱨᱳ᱾ ᱟᱹᱰᱤ ᱟᱹᱰᱤ ᱥᱟᱨᱦᱟᱣ᱾ ᱟᱵᱚ ᱠᱚ ᱛᱟᱞᱟᱨᱮ ᱰᱟᱱᱥ ᱜᱨᱩᱯ ᱡᱟᱦᱟᱸ ᱠᱚ ᱩᱫᱩᱜ ᱥᱚᱫᱚᱨᱟᱜ ᱵᱚᱱ, ᱱᱚᱱᱫᱚᱱᱤ ᱜᱨᱩᱯ, ᱡᱟᱦᱟᱸ ᱯᱟᱛᱟᱨ ᱠᱚ ᱠᱚ ᱦᱮᱡ ᱥᱮᱴᱮᱨ ᱟᱠᱟᱱ ᱛᱟᱦᱮᱸ᱾ ᱟᱵᱚ ᱠᱚ ᱛᱟᱞᱟᱨᱮ ᱪᱮᱫ ᱞᱮᱠᱟ ᱟᱵᱚᱨᱮᱱ ᱥᱤᱫᱩ ᱠᱟᱹᱱᱦᱩ, ᱛᱤᱞᱠᱟᱹ ᱢᱟᱹᱡᱷᱤ ᱟᱵᱚ ᱠᱚ ᱛᱟᱞᱟᱨᱮ ᱤᱝᱨᱮᱡᱽ ᱠᱚ ᱞᱟᱜᱟ ᱞᱮᱫ ᱠᱚ, ᱚᱱᱟ ᱥᱮᱨᱮᱧ ᱛᱮ ᱟᱵᱚ ᱠᱚ ᱛᱟᱞᱟᱨᱮ ᱠᱟᱛᱷᱟ